ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫ ᱛᱟᱵᱚᱱᱟ, ᱟᱨ ᱚᱱᱟ ᱫᱚ ᱠᱟᱱᱟ ᱱᱳᱦᱟᱣᱟᱜ, ᱟᱨ ᱚᱱᱟ ᱫᱚ ᱠᱟᱱᱟ ᱢᱟᱨᱮ ᱱᱤᱭᱚᱢ ᱠᱷᱚᱱ ᱦᱟᱛᱟᱣ ᱟᱠᱟᱱᱟ, ᱡᱮᱱᱮᱥᱤᱥ 6ᱟᱜ ᱦᱟᱹᱴᱤᱧ ᱠᱷᱚᱱ 9ᱟᱜ ᱦᱟᱹᱴᱤᱧ ᱦᱟᱹᱵᱤᱡ᱾ ᱟᱵᱚ ᱫᱷᱟᱹᱨᱛᱤ ᱨᱮᱱ ᱢᱟᱱᱣᱟ ᱠᱚ ᱪᱮᱫ ᱞᱮᱠᱟ ᱛᱮᱵᱚᱱ ᱥᱟᱸᱜᱮᱭᱮᱱᱟ, ᱟᱨ ᱟᱵᱚ ᱵᱚᱱ ᱢᱮᱱᱮᱫ ᱠᱟᱱ ᱱᱚᱣᱟ ᱡᱟᱭᱜᱟ ᱡᱟᱭᱜᱟ ᱨᱮ ᱧᱮᱞᱚᱜ ᱠᱟᱱ ᱡᱮ ᱞᱤᱴᱟᱹ ᱟᱜ, ᱟᱵᱚ ᱪᱮᱫ ᱞᱮᱠᱟ ᱛᱮᱵᱚᱱ ᱥᱟᱸᱜᱮᱭᱮᱱᱟ, ᱟᱨ ᱤᱥᱚᱨ ᱵᱟᱵᱟ ᱱᱳᱦᱟ ᱥᱟᱶᱛᱮ ᱪᱮᱫ ᱞᱮᱠᱟ ᱵᱚᱱᱫᱚᱵᱚᱥ ᱮ ᱡᱚᱲᱟᱣᱮᱫ ᱠᱟᱱᱟ, ᱚᱠᱟᱴᱟᱜ ᱫᱚ ᱞᱤᱴᱟᱹ ᱟᱜ ᱠᱚ ᱢᱮᱛᱟᱣᱟᱜ ᱠᱟᱱ ᱥᱮ ᱞᱤᱴᱟᱹ ᱟᱜ ᱵᱚᱱ ᱢᱮᱛᱟᱣᱟᱜ ᱠᱟᱱ, ᱱᱚᱣᱟ ᱥᱟᱶᱛᱮ ᱤᱥᱚᱨ ᱵᱟᱵᱟ ᱵᱚᱱᱫᱚᱵᱚᱥ ᱫᱚ ᱪᱮᱫ ᱠᱟᱱ ᱛᱟᱭᱟ? ᱪᱮᱫᱟᱜ ᱤᱥᱚᱨ ᱵᱟᱵᱟ ᱱᱳᱦᱟ ᱥᱟᱶᱛᱮ ᱵᱚᱱᱫᱚᱵᱚᱥ ᱮ ᱡᱚᱲᱟᱣᱮᱫ ᱠᱟᱱᱟ? ᱮᱦᱚᱵ ᱠᱷᱚᱱ ᱢᱩᱪᱟᱹᱫ ᱦᱟᱹᱵᱤᱡ ᱵᱤᱱᱟᱹ ᱥᱠᱤᱯ ᱠᱟᱛᱮ ᱵᱚᱱ ᱧᱮᱞᱟ, ᱟᱯᱮ ᱵᱩᱡᱷᱟᱹᱣ ᱦᱚᱪᱚ ᱯᱮ ᱞᱟᱹᱜᱤᱫ ᱛᱮ᱾ ᱟᱨ ᱵᱚᱱ ᱥᱠᱤᱯ ᱡᱟᱦᱟᱸ ᱞᱮᱠᱷᱟᱱ ᱵᱷᱤᱰᱤᱭᱳ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱫᱚ ᱡᱮᱱᱮᱥᱤᱥ 6ᱟᱜ ᱦᱟᱹᱴᱤᱧ ᱠᱷᱚᱱ 7ᱟᱜ ᱦᱟᱹᱴᱤᱧ ᱦᱟᱹᱵᱤᱡ ᱫᱚ ᱪᱮᱫ ᱢᱮᱛᱟ ᱵᱚᱱ ᱠᱟᱱᱟ, ᱚᱱᱟ ᱢᱩᱫᱽᱨᱮ ᱟᱵᱚ ᱵᱚᱱ ᱵᱩᱡᱷᱟᱹᱣᱟ ᱡᱮ ᱱᱚᱰᱮ ᱪᱮᱫ ᱢᱮᱛᱟ ᱵᱚᱱ ᱠᱟᱱᱟ᱾ 6ᱟᱜ ᱦᱟᱹᱴᱤᱧ ᱨᱮᱫᱚ ᱱᱚᱣᱟᱭ ᱢᱮᱛᱟ ᱵᱚᱱ ᱠᱟᱱᱟ, ᱢᱟᱱᱣᱟ ᱠᱚᱣᱟᱜ ᱫᱩᱥᱴᱟᱹᱢᱤ᱾ ᱟᱨ ᱚᱱᱟ ᱫᱚ ᱪᱮᱫ ᱞᱮᱠᱟᱛᱮ ᱢᱟᱱᱣᱟ ᱠᱚᱣᱟᱜ ᱫᱩᱥᱴᱟᱹᱢᱤ ᱫᱚ ᱦᱩᱭᱩᱜ ᱠᱟᱱᱟ, ᱥᱮ ᱢᱟᱱᱣᱟ ᱠᱚᱫᱚ ᱪᱮᱫ ᱞᱮᱠᱟᱛᱮ ᱫᱩᱥᱴᱟᱹᱢᱤ ᱦᱚᱲ ᱠᱚᱫᱚ ᱠᱚ ᱞᱮᱠᱷᱟᱭᱮᱱᱟ? ᱢᱟᱱᱣᱟ ᱠᱚᱣᱟᱜ ᱫᱩᱥᱴᱟᱹᱢᱤ ᱠᱟᱹᱢᱤ ᱫᱚ ᱪᱮᱫ ᱞᱮᱠᱟᱛᱮ ᱮᱦᱚᱵᱚᱜ ᱠᱟᱱᱟ? ᱢᱟᱱᱣᱟ ᱠᱚᱣᱟᱜ ᱫᱩᱥᱴᱟᱹᱢᱤ ᱠᱟᱹᱢᱤ ᱫᱚ ᱱᱚᱝᱠᱟ ᱞᱮᱠᱟᱛᱮ ᱮᱦᱚᱵᱚᱜ ᱠᱟᱱᱟ, ᱫᱷᱟᱹᱨᱛᱤ ᱨᱮ ᱢᱟᱱᱣᱟ ᱠᱚᱫᱚ ᱩᱱᱟᱹᱜ ᱠᱚ ᱥᱟᱸᱜᱮ ᱤᱫᱤᱭᱮᱱᱟ, ᱟᱨ ᱩᱱᱟᱹᱜ ᱥᱩᱵᱩᱫ ᱥᱩᱵᱩᱫ ᱠᱚ ᱥᱟᱸᱜᱮᱭᱮᱱᱟ ᱵᱟᱝ, ᱟᱠᱚ ᱠᱚᱨᱮᱱ ᱦᱚᱯᱚᱱ ᱮᱨᱟᱛ ᱥᱮ ᱟᱠᱚᱨᱮᱱ ᱯᱮᱲᱟ ᱯᱨᱚᱵᱷᱩ ᱥᱮ ᱟᱠᱚᱨᱮᱱ ᱵᱚᱭᱦᱟ ᱢᱤᱥᱨᱟ ᱛᱟᱠᱚ ᱥᱟᱶᱛᱮ ᱥᱮ ᱟᱠᱚᱨᱮᱱ ᱠᱷᱩᱫ ᱠᱷᱩᱫ ᱠᱚ ᱵᱟᱯᱞᱟᱜ ᱠᱟᱱ ᱛᱟᱦᱮᱸ ᱠᱟᱱᱟ᱾ ᱢᱮᱱᱠᱷᱟᱱ ᱩᱱ ᱥᱚᱢᱚᱭ ᱨᱮᱫᱚ ᱩᱱᱠᱩ ᱠᱚ ᱫᱚᱦᱚᱜ ᱠᱟᱱ ᱛᱟᱦᱮᱸ ᱠᱟᱱᱟ᱾ ᱟᱨ ᱪᱮᱫ ᱞᱮᱠᱟᱛᱮ ᱚᱱᱟ ᱦᱚᱸ ᱫᱚᱦᱚ ᱢᱚᱛᱚᱡ ᱦᱚᱸ ᱵᱟᱝ, ᱢᱮᱱᱠᱷᱟᱱ ᱫᱤᱱ ᱢᱟᱱ ᱩᱱᱠᱩ ᱫᱚ ᱵᱟᱹᱲᱤᱡᱟᱜ ᱠᱚ ᱠᱟᱹᱢᱤᱭᱮᱫ ᱠᱟᱱ ᱛᱟᱦᱮᱸ ᱠᱟᱱᱟ᱾ ᱜᱷᱟᱱᱮᱢ ᱧᱮᱞᱮᱭᱟ ᱦᱚᱲ ᱠᱚ ᱜᱚᱡ ᱠᱚᱣᱟ, ᱜᱷᱟᱱᱮ ᱫᱚᱢ ᱧᱮᱞᱮᱭᱟ ᱢᱤᱫ ᱡᱟᱭᱜᱟ ᱨᱮ ᱦᱚᱲᱮ ᱨᱟᱯᱟᱜ ᱤᱫᱤ ᱠᱟᱱᱟ ᱡᱤᱣᱮᱫ ᱛᱮ, ᱚᱱᱟ ᱦᱚᱸ, ᱟᱨ ᱚᱠᱚᱭ ᱫᱚ ᱞᱟᱹᱲᱦᱟᱹᱭ ᱤᱫᱤ ᱠᱟᱱᱟᱭ, ᱫᱟᱞᱮ ᱠᱟᱱᱟᱭ, ᱛᱚᱞᱮ ᱠᱟᱱᱟᱭ, ᱟᱨ ᱚᱠᱚᱭ ᱫᱚᱭ ᱮᱱᱮᱡ ᱡᱚᱝ ᱠᱟᱱᱟᱭ, ᱨᱟᱹᱥᱠᱟᱹ ᱡᱚᱝ ᱠᱟᱱᱟᱭ᱾ ᱟᱨ ᱚᱱᱟ ᱠᱚ ᱧᱮᱞᱛᱮ ᱤᱥᱚᱨ ᱵᱟᱵᱟ ᱫᱚ ᱩᱱ ᱥᱚᱢᱚᱭ ᱨᱮᱫᱚ ᱢᱟᱱᱣᱟ ᱠᱚᱣᱟᱜ ᱥᱮ ᱢᱟᱱᱣᱟ ᱠᱚ ᱥᱟᱶᱛᱮ ᱤᱥᱚᱨᱮ ᱛᱟᱦᱮᱱ ᱠᱟᱱ ᱛᱟᱦᱮᱸ ᱠᱟᱱᱟ, ᱥᱮ ᱤᱥᱚᱨᱟᱜ ᱟᱛᱢᱟ ᱫᱚ ᱢᱟᱱᱣᱟ ᱠᱚ ᱛᱟᱞᱟ ᱨᱮᱜᱮ ᱛᱟᱦᱮᱱ ᱠᱟᱱ ᱛᱟᱦᱮᱸᱜᱼᱟ᱾ ᱟᱫᱚ ᱤᱥᱚᱨ ᱱᱚᱣᱟ ᱠᱚ ᱧᱮᱞᱛᱮ ᱤᱥᱚᱨ ᱵᱟᱵᱟ ᱫᱚ ᱪᱮᱫ ᱪᱤᱠᱟ ᱠᱮᱫᱟ? ᱡᱮ ᱱᱩᱠᱩ ᱠᱚ ᱫᱚ ᱡᱟᱹᱨᱩᱲ ᱜᱮᱠᱚ ᱜᱩᱡᱩᱜᱼᱟ, ᱱᱩᱠᱩ ᱢᱟ ᱡᱟᱹᱨᱩᱲ ᱜᱮᱠᱚ ᱜᱩᱡᱩᱜ, ᱪᱮᱫᱟᱜ ᱡᱮ ᱱᱩᱠᱩ ᱢᱟ ᱜᱩᱡᱩᱜ ᱦᱚᱲ ᱠᱟᱱ ᱜᱮᱠᱚ᱾ ᱚᱱᱟ ᱠᱷᱟᱹᱛᱤᱨ ᱛᱮ ᱤᱥᱚᱨ ᱵᱟᱵᱟ ᱫᱚ ᱩᱱᱠᱩᱣᱟᱜ ᱵᱚᱭᱚᱥᱮ ᱠᱚᱢ ᱠᱮᱫ ᱛᱟᱠᱚᱣᱟ᱾ ᱟᱨ ᱞᱟᱦᱟ ᱫᱚ ᱰᱷᱮᱨ ᱰᱷᱮᱨ ᱵᱚᱭᱚᱥ ᱛᱟᱦᱮᱸ ᱠᱟᱱ ᱛᱟᱠᱚᱣᱟ, ᱵᱩᱡᱷᱟᱹᱣ ᱠᱟᱜ ᱢᱮ, 120 ᱠᱷᱚᱡ ᱪᱮᱛᱟᱱ, 100 ᱠᱷᱚᱡ ᱪᱮᱛᱟᱱ, 300, 400, 500, 600 ᱦᱟᱹᱵᱤᱡ, ᱟᱨ ᱦᱟᱱᱛᱮ ᱦᱟᱹᱵᱤᱡ ᱛᱟᱦᱮᱸ ᱠᱟᱱᱟ᱾ ᱩᱱᱟᱹᱜ ᱵᱚᱪᱷᱚᱨ ᱦᱟᱹᱵᱤᱡ ᱡᱤᱣᱤᱫ ᱠᱚ ᱛᱟᱦᱮᱱ ᱠᱟᱱ ᱛᱟᱦᱮᱸ ᱠᱟᱱᱟ᱾ ᱢᱮᱱᱠᱷᱟᱱ ᱤᱥᱚᱨ ᱵᱟᱵᱟ ᱫᱚ ᱟᱪᱠᱟ ᱛᱮ ᱩᱱᱠᱩᱣᱟᱜ ᱵᱚᱭᱚᱥ ᱮ ᱠᱚᱢ ᱠᱮᱫ ᱛᱟᱠᱚᱣᱟ᱾ ᱪᱮᱫᱟᱜ ᱡᱮ ᱟᱨ ᱡᱟᱦᱟᱸᱭ ᱡᱟᱹᱛ ᱜᱮ ᱢᱟᱱᱮ 120 ᱵᱚᱪᱷᱚᱨ ᱵᱟᱭᱵᱮᱞ ᱨᱮ ᱞᱮᱠᱟ ᱛᱮᱫᱚᱭ ᱫᱚᱦᱚ ᱠᱮᱫ ᱛᱟᱠᱚᱣᱟ᱾ ᱦᱩᱭ ᱫᱟᱲᱮᱭᱟᱜᱼᱟ ᱚᱱᱟ ᱠᱷᱚᱡ ᱞᱟᱛᱟᱨ, ᱮᱱᱨᱮᱦᱚᱸ ᱢᱟᱱᱮ ᱚᱱᱟ ᱠᱷᱚᱡ ᱪᱮᱛᱟᱱ ᱫᱚ ᱵᱟᱝ, 120 ᱵᱚᱪᱷᱚᱨ ᱠᱷᱚᱡ ᱪᱮᱛᱟᱱ ᱫᱚ ᱵᱟᱝ᱾ ᱤᱱᱟᱹ ᱦᱟᱹᱵᱤᱡ ᱫᱚᱦᱚ ᱠᱮᱫ ᱛᱟᱠᱚ ᱛᱮ ᱤᱥᱚᱨ ᱵᱟᱵᱟ ᱱᱚᱣᱟ ᱫᱷᱩᱲᱤ ᱫᱷᱟᱹᱨᱛᱤ ᱢᱚᱦᱚᱨ ᱢᱮᱴᱟᱣᱮ ᱜᱚᱴᱟᱣᱟᱱᱟ᱾ ᱫᱷᱟᱹᱨᱛᱤ ᱢᱟᱭ ᱢᱚᱦᱚᱨ ᱢᱮᱴᱟᱣ ᱜᱮ, ᱟᱵᱚ ᱢᱟᱱᱣᱟ ᱠᱷᱟᱹᱛᱤᱨ ᱛᱮ ᱡᱟᱱᱣᱟᱨ ᱠᱚᱦᱚᱸᱭ ᱢᱚᱦᱚᱨ ᱢᱮᱴᱟᱣ ᱠᱚ ᱞᱟᱹᱜᱤᱫ ᱮ ᱜᱚᱴᱟᱣᱟᱱᱟ᱾ ᱟᱫᱚ ᱚᱱᱟ ᱤᱭᱟᱹ ᱛᱮᱜᱮ ᱢᱤᱫ ᱦᱚᱲᱮ ᱛᱟᱦᱮᱸ ᱠᱟᱱᱟ ᱫᱷᱚᱨᱚᱢ ᱦᱚᱲ ᱫᱚ, ᱟᱨ ᱩᱱᱤ ᱫᱚ ᱠᱟᱱᱟᱭ ᱱᱚᱦᱟ ᱜᱮ᱾ ᱤᱥᱚᱨᱮ ᱵᱚᱛᱚᱨᱟᱭ ᱠᱟᱱ ᱛᱟᱦᱮᱸ ᱠᱟᱱᱟ, ᱤᱥᱚᱨᱟᱜ ᱦᱩᱠᱩᱢᱮ ᱢᱟᱱᱟᱣᱮᱫ ᱠᱟᱱ ᱛᱟᱦᱮᱸ ᱠᱟᱱᱟ, ᱤᱥᱚᱨ ᱥᱟᱢᱟᱝ ᱨᱮ ᱫᱷᱚᱨᱚᱢ ᱦᱚᱲᱮ ᱛᱟᱦᱮᱸ ᱠᱟᱱᱟ ᱱᱚᱦᱟ ᱦᱟᱲᱟᱢ ᱜᱮ᱾ ᱟᱫᱚ ᱢᱤᱫ ᱦᱚᱲ ᱢᱚᱛᱚᱡ ᱜᱮ ᱫᱷᱚᱨᱚᱢ ᱦᱚᱲ ᱫᱚ ᱛᱟᱦᱮᱸ ᱠᱟᱱᱛᱮ ᱩᱱᱤ ᱜᱮ ᱤᱥᱚᱨ ᱵᱟᱵᱟ ᱫᱚᱭ ᱵᱟᱪᱷᱟᱣ ᱠᱮᱫᱮᱭᱟ᱾ ᱟᱨ ᱱᱚᱦᱟ ᱦᱟᱲᱟᱢ ᱨᱮᱱ ᱦᱚᱯᱚᱱ ᱫᱚᱠᱚ ᱛᱟᱦᱮᱸ ᱠᱟᱱᱟ ᱥᱮᱢ, ᱡᱟᱯᱷᱮᱛ ᱟᱨ ᱦᱟᱢ᱾ ᱱᱩᱠᱩ ᱫᱚ ᱢᱤᱫ ᱜᱷᱟᱨᱚᱸᱡᱽ ᱨᱮᱱ ᱠᱟᱱᱟ ᱠᱚ᱾ ᱟᱨ ᱤᱥᱚᱨ ᱵᱟᱵᱟ ᱫᱚ ᱪᱮᱫ ᱮ ᱢᱮᱱ ᱠᱮᱫᱟ? ᱟᱢ ᱫᱚ ᱢᱤᱫᱴᱮᱡ ᱞᱟᱹᱣᱠᱟᱹ ᱵᱮᱱᱟᱣ ᱡᱚᱝ ᱢᱮ᱾ ᱚᱱᱟ ᱞᱟᱹᱣᱠᱟᱹ ᱫᱚ ᱩᱱᱟᱹᱜ ᱞᱟᱹᱴᱩᱢ ᱵᱮᱱᱟᱣᱟ ᱡᱮ ᱡᱚᱛᱚ ᱡᱟᱱᱣᱟᱨ ᱜᱮ ᱢᱤᱫ ᱡᱚᱲᱟ ᱠᱟᱛᱮᱫ ᱠᱚ ᱵᱚᱞᱚ ᱥᱟᱦᱚᱵᱚᱜ᱾ ᱟᱢᱟᱜ ᱜᱷᱟᱨᱚᱸᱡᱽ ᱨᱮᱱ ᱟᱨ ᱡᱚᱛᱚ ᱡᱟᱱᱣᱟᱨ ᱜᱮ ᱮᱸᱜᱟ ᱟᱹᱰᱤᱭᱟᱹ ᱢᱟᱱᱮ ᱢᱤᱫ ᱡᱚᱲᱟ ᱠᱟᱛᱮᱫ ᱠᱚ ᱵᱚᱞᱚ ᱥᱟᱦᱚᱵ ᱫᱟᱲᱮᱭᱟᱜ᱾ ᱚᱠᱚᱭ ᱫᱚᱠᱚ ᱥᱟᱯᱷᱟ ᱡᱟᱱᱣᱟᱨ ᱠᱟᱱ ᱟᱨ ᱚᱠᱚᱭ ᱫᱚ ᱵᱮᱥᱟᱯᱷᱟ ᱡᱟᱱᱣᱟᱨ ᱠᱟᱱ ᱠᱚ, ᱡᱚᱛᱚ ᱜᱮ ᱢᱟᱱᱮ ᱢᱤᱫ ᱡᱚᱲᱟ ᱢᱤᱫ ᱡᱚᱲᱟ ᱠᱟᱛᱮᱫ ᱮᱢ ᱟᱫᱮᱨ ᱠᱚᱣᱟ᱾ ᱩᱱᱠᱩ ᱞᱟᱹᱜᱤᱫ ᱡᱚᱢᱟᱜ ᱧᱩᱣᱟᱜ ᱮᱢ ᱡᱩᱴᱟᱹᱣᱟ ᱟᱨ ᱟᱢ ᱞᱟᱹᱜᱤᱫ᱾ ᱟᱨ ᱛᱤᱱᱟᱹᱜ ᱫᱤᱱ ᱦᱟᱸᱜ ᱟᱯᱮ ᱯᱮ ᱛᱟᱦᱮᱱ ᱦᱟᱸᱜ, ᱩᱱᱟᱹᱜ ᱫᱤᱱ ᱦᱟᱹᱵᱤᱡ ᱟᱢ ᱫᱚ ᱡᱚᱢᱟᱜ ᱧᱩᱣᱟᱜ ᱡᱩᱴᱟᱹᱣ ᱢᱮ᱾ ᱟᱫᱚ ᱩᱱ ᱥᱚᱢᱚᱭ ᱨᱮ ᱱᱚᱦᱟ ᱦᱟᱲᱟᱢᱟᱜ ᱵᱚᱭᱚᱥ ᱫᱚ ᱛᱟᱦᱮᱸ ᱠᱟᱱ ᱛᱟᱭᱟ 600, ᱢᱮᱛᱟᱜ ᱢᱮ 600 ᱵᱚᱪᱷᱚᱨ᱾ ᱥᱮ ᱰᱩᱵᱟᱹ ᱫᱟᱜ ᱚᱠᱛᱮ ᱨᱮᱫᱚ ᱱᱚᱦᱟᱣᱟᱜ ᱵᱚᱭᱚᱥ ᱫᱚ ᱛᱟᱦᱮᱸ ᱠᱟᱱ ᱛᱟᱭᱟ 600 ᱵᱚᱪᱷᱚᱨ᱾ ᱟᱫᱚ ᱛᱟᱭᱚᱢ ᱛᱮ ᱚᱱᱟ ᱞᱟᱹᱣᱠᱟᱹᱭ ᱵᱮᱱᱟᱣ ᱥᱟᱹᱛ ᱠᱮᱫᱟᱭ ᱟᱨ ᱡᱚᱛᱚ ᱡᱟᱱᱣᱟᱨ ᱮ ᱟᱫᱮᱨ ᱠᱮᱫ ᱠᱚᱣᱟ᱾ ᱟᱨ ᱩᱱᱠᱩ ᱞᱟᱹᱜᱤᱫ ᱡᱚᱢᱟᱜ ᱧᱩᱣᱟᱜ ᱮ ᱡᱩᱴᱟᱹᱣ ᱠᱮᱫᱟᱭ᱾ ᱫᱷᱟᱹᱨᱛᱤ ᱨᱮ ᱫᱟᱜ ᱮᱦᱚᱵ ᱮᱱᱟ᱾ 40 ᱥᱤᱧ 40 ᱧᱤᱫᱟᱹ ᱫᱟᱜ ᱠᱮᱫᱟᱭ᱾ 40 ᱫᱤᱱ ᱥᱤᱧ ᱟᱨ 40 ᱫᱤᱱ ᱧᱤᱫᱟᱹᱭ ᱫᱟᱜ ᱠᱮᱫᱟ᱾ ᱢᱟᱱᱮ ᱫᱟᱜ ᱛᱮᱜᱮ ᱛᱟᱦᱮᱸᱭᱮᱱᱟ᱾ 40 ᱫᱤᱱ ᱥᱤᱧ ᱟᱨ 40 ᱫᱤᱱ ᱧᱤᱫᱟᱹᱭ ᱫᱟᱜ ᱠᱮᱫᱟ᱾ ᱢᱟᱱᱮ ᱚᱱᱠᱟᱭ ᱫᱟᱜ ᱠᱮᱫᱟ, ᱫᱟᱜ ᱠᱮᱫᱟ, ᱫᱟᱜ ᱠᱮᱫᱟ, ᱜᱚᱴᱟ ᱯᱩᱨᱟᱹ ᱩᱱᱩᱢ ᱪᱟᱵᱟᱭᱮᱱᱟ᱾ ᱞᱟᱹᱣᱠᱟᱹ ᱨᱮ ᱛᱤᱱᱟᱹᱜ ᱦᱚᱲ ᱠᱚ ᱫᱮᱡ ᱟᱠᱟᱱ ᱛᱟᱦᱮᱸ ᱠᱟᱱ, ᱩᱱᱠᱩ ᱠᱚ ᱵᱟᱧᱪᱟᱣᱱᱟ, ᱟᱨ ᱢᱟᱱᱣᱟ ᱟᱨ ᱡᱟᱱᱣᱟᱨ ᱡᱚᱛᱚ ᱜᱮ ᱚᱱᱟ ᱰᱩᱵᱟᱹ ᱫᱟᱜ ᱛᱮᱠᱚ ᱢᱚᱦᱚᱨ ᱢᱮᱴᱟᱣ ᱪᱟᱵᱟᱭᱮᱱᱟ᱾ ᱱᱚᱦᱟ ᱛᱟᱹᱠᱤᱱ ᱜᱮ ᱡᱩᱨᱤᱯᱟᱹᱨᱤ, ᱟᱨ ᱱᱚᱦᱟ ᱨᱮᱱ ᱦᱚᱯᱚᱱ ᱟᱨ ᱦᱚᱯᱚᱱ ᱨᱮᱱ ᱵᱟᱹᱦᱩ ᱛᱮᱫ ᱛᱟᱠᱚ, ᱡᱚᱛᱚ ᱠᱚᱛᱮ ᱟᱴ ᱡᱚᱱ ᱦᱚᱲ ᱚᱱᱟ ᱞᱟᱹᱣᱠᱟᱹ ᱨᱮᱠᱚ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱡᱟᱱᱣᱟᱨ ᱢᱤᱫ ᱡᱚᱲᱟ ᱠᱟᱛᱮ ᱵᱟᱧᱪᱟᱣᱱᱟ ᱟᱨ ᱤᱱᱟᱹ ᱵᱟᱫ ᱮᱴᱟᱜ ᱠᱚᱫᱚ ᱠᱚ ᱢᱚᱦᱚᱨ ᱢᱮᱴᱟᱣ ᱪᱟᱵᱟᱭᱮᱱᱟ᱾ ᱟᱨ ᱫᱷᱟᱹᱨᱛᱤ ᱨᱮ 150 ᱫᱤᱱ ᱫᱟᱜ ᱛᱟᱦᱮᱸ ᱠᱟᱱᱟ, ᱫᱷᱟᱹᱨᱛᱤ ᱨᱮ ᱫᱟᱜ ᱛᱟᱦᱮᱸᱭᱮᱱᱟ᱾ ᱟᱨ 10 ᱪᱟᱸᱫᱚ ᱛᱟᱭᱱᱚᱢ ᱨᱮ ᱯᱟᱹᱦᱤᱞᱟᱜ ᱢᱟᱦᱟ ᱨᱮ, ᱢᱟᱱᱮ ᱟᱸᱡᱮᱫᱚᱜ ᱮᱦᱚᱵ ᱮᱱᱟ ᱟᱨ ᱪᱮᱫ, ᱢᱟᱱᱮ ᱟᱸᱡᱮᱫᱚᱜ ᱮᱦᱚᱵ ᱮᱱᱟ, ᱛᱟᱭᱚᱢ ᱛᱮ ᱟᱸᱡᱮᱫ ᱮᱦᱚᱵ ᱮᱱ ᱠᱷᱟᱡ, ᱫᱟᱜ ᱟᱸᱡᱮᱫ ᱠᱟᱱᱟ ᱥᱮ ᱵᱟᱝ, ᱚᱱᱟ ᱢᱟ ᱟᱨᱟᱨᱟᱛ ᱵᱩᱨᱩ ᱨᱮ ᱰᱷᱟᱝ ᱟᱠᱟᱱ ᱛᱟᱦᱮᱸ ᱠᱟᱱ ᱡᱟᱦᱟᱡᱽ ᱢᱟ, ᱢᱮᱱᱠᱷᱟᱱ ᱫᱷᱟᱹᱨᱛᱤ ᱨᱮ ᱫᱟᱜ ᱟᱸᱡᱮᱫ ᱠᱟᱱᱟ ᱥᱮ ᱵᱟᱝ, ᱚᱱᱟ ᱵᱟᱰᱟᱭ ᱞᱟᱹᱜᱤᱫ ᱛᱮ ᱢᱤᱫᱴᱮᱡ ᱵᱷᱚᱸᱰᱟ ᱠᱟᱹᱦᱩᱭ ᱟᱲᱟᱜ ᱠᱮᱫᱮᱭᱟ᱾ ᱟᱫᱚᱭ ᱟᱲᱟᱜ ᱠᱮᱫᱮ ᱠᱷᱟᱡ ᱩᱱᱤ ᱫᱚ ᱟᱥᱟᱱ ᱩᱰᱟᱹᱜ ᱛᱮᱜᱮ ᱛᱟᱦᱮᱸᱭᱮᱱᱟ, ᱢᱮᱱᱠᱷᱟᱱ ᱟᱵᱚ ᱞᱟᱹᱜᱤᱫ ᱡᱟᱭᱜᱟ ᱩᱱᱤ ᱫᱚ ᱵᱟᱭ ᱧᱟᱢ ᱞᱮᱫᱟ᱾ ᱤᱱᱟᱹ ᱛᱟᱭᱱᱚᱢ ᱟᱨᱦᱚᱸ ᱢᱤᱫᱴᱮᱡ ᱯᱚᱛᱟᱢᱮ ᱟᱲᱟᱜ ᱠᱮᱫᱮᱭᱟ᱾ ᱟᱫᱚ ᱱᱚᱣᱟ ᱵᱟᱰᱟᱭ ᱞᱟᱹᱜᱤᱫ ᱡᱮ ᱫᱷᱟᱹᱨᱛᱤ ᱨᱮ ᱫᱟᱜ ᱟᱸᱡᱮᱫ ᱠᱟᱱᱟ ᱥᱮ ᱵᱟᱝ᱾ ᱟᱫᱚ ᱩᱱᱤ ᱦᱚᱸᱭ ᱟᱲᱟᱜ ᱠᱮᱫᱮᱭᱟ, ᱢᱮᱱᱠᱷᱟᱱ ᱩᱱᱤ ᱦᱚᱸ ᱚᱱᱮ ᱚᱱᱠᱟ ᱜᱮ ᱩᱰᱟᱹᱣ ᱛᱮᱜᱮ ᱛᱟᱦᱮᱸᱭᱮᱱᱟ, ᱢᱮᱱᱠᱷᱟᱱ ᱟᱵᱚ ᱞᱟᱹᱜᱤᱫ ᱡᱟᱭᱜᱟ ᱜᱮ ᱵᱟᱭ ᱧᱟᱢ ᱞᱮᱫᱟ᱾ ᱯᱚᱛᱟᱢ ᱫᱚ ᱟᱨᱦᱚᱸᱭ ᱨᱩᱣᱟᱹᱲ ᱦᱮᱡ ᱮᱱᱟ, ᱟᱨᱦᱚᱸ ᱚᱱᱟ ᱡᱟᱦᱟᱡᱽ ᱨᱮᱜᱮ᱾ ᱟᱨ ᱩᱱᱤ ᱯᱚᱛᱟᱢᱮ ᱦᱮᱡ ᱨᱩᱣᱟᱹᱲ ᱮᱱ ᱠᱷᱟᱡ ᱫᱚ, ᱱᱚᱦᱟ ᱦᱟᱲᱟᱢ ᱫᱚ ᱩᱱᱤᱭᱮ ᱥᱟᱵ ᱫᱟᱨᱟᱢ ᱠᱮᱫᱮᱭᱟ ᱟᱨ ᱟᱡ ᱥᱟᱶ ᱨᱮᱜᱮᱭ ᱫᱚᱦᱚ ᱠᱮᱫᱮᱭᱟ ᱩᱱᱤ ᱯᱚᱛᱟᱢ᱾ ᱟᱨᱦᱚᱸ 7 ᱫᱤᱱ ᱛᱟᱭᱱᱚᱢ ᱨᱮ ᱩᱱᱤ ᱯᱚᱛᱟᱢ ᱟᱨᱦᱚᱸᱭ ᱟᱲᱟᱜ ᱨᱩᱣᱟᱹᱲ ᱠᱮᱫᱮᱭᱟᱭ᱾ ᱟᱨ ᱩᱱᱤ ᱫᱚ ᱟᱲᱟᱜ ᱠᱮᱫᱮ ᱠᱷᱟᱡ ᱫᱷᱟᱹᱨᱛᱤ ᱨᱮ ᱫᱟᱜ ᱟᱸᱡᱮᱫ ᱠᱟᱱᱟ ᱥᱮ ᱵᱟᱝ, ᱚᱱᱟ ᱵᱟᱰᱟᱭ ᱞᱟᱹᱜᱤᱫ ᱛᱮ ᱩᱱᱤ ᱯᱚᱛᱟᱢᱮ ᱟᱲᱟᱜ ᱨᱩᱣᱟᱹᱲ ᱠᱮᱫᱮᱭᱟ᱾ ᱫᱷᱟᱹᱨᱛᱤ ᱨᱮ ᱫᱟᱜ ᱟᱸᱡᱮᱫ ᱮᱱᱟ, ᱚᱱᱟ ᱵᱟᱰᱟᱭ ᱞᱟᱹᱜᱤᱫ ᱛᱮ ᱩᱱᱤ ᱫᱚ ᱢᱤᱫᱴᱮᱡ ᱡᱟᱭᱛᱩᱱ ᱥᱟᱠᱟᱢᱮ ᱜᱮᱫ ᱟᱹᱜᱩ ᱠᱮᱫᱟ᱾ ᱟᱫᱚ ᱡᱟᱭᱛᱩᱱ ᱥᱟᱠᱟᱢᱮ ᱜᱮᱫ ᱟᱹᱜᱩ ᱠᱮᱫ ᱠᱷᱟᱡ ᱱᱚᱦᱟ ᱦᱟᱲᱟᱢ ᱴᱷᱮᱱᱮ ᱥᱮᱴᱮᱨᱮᱱ ᱠᱷᱟᱡ ᱱᱚᱦᱟ ᱦᱟᱲᱟᱢ ᱫᱚᱭ ᱵᱟᱰᱟᱭ ᱠᱮᱫᱟ, ᱦᱮᱸ, ᱥᱟᱹᱨᱤᱜᱮ ᱱᱤᱛᱚᱜ ᱫᱚ ᱫᱷᱟᱹᱨᱛᱤ ᱨᱮ ᱫᱟᱜ ᱟᱸᱡᱮᱫ ᱮᱱᱟ ᱢᱮᱱᱛᱮ᱾ 7 ᱫᱤᱱ ᱦᱟᱹᱵᱤᱡ ᱮ ᱛᱟᱺᱜᱤ ᱠᱮᱫᱟ ᱡᱮ ᱫᱷᱟᱹᱨᱛᱤ ᱨᱮ ᱯᱩᱨᱟᱹ ᱟᱸᱡᱮᱫᱚᱜ ᱡᱟᱹᱨᱩᱲᱟ, ᱚᱱᱟ ᱠᱷᱟᱹᱛᱤᱨ ᱛᱮ ᱩᱱᱤ ᱫᱚ ᱟᱨᱦᱚᱸ 7 ᱫᱤᱱ ᱟᱨ ᱚᱱᱟ ᱡᱟᱦᱟᱡᱽ ᱵᱷᱤᱛᱨᱤ ᱨᱮᱠᱚ ᱛᱟᱦᱮᱱᱟ᱾ ᱟᱨ ᱚᱱᱟ ᱤᱭᱟᱹᱛᱮ ᱚᱱᱟ ᱵᱟᱰᱟᱭ ᱞᱟᱹᱜᱤᱫ ᱛᱮ ᱫᱷᱟᱹᱨᱛᱤ ᱨᱮ ᱫᱟᱜ ᱟᱸᱡᱮᱫ ᱪᱟᱵᱟᱣ ᱠᱟᱱᱟ ᱥᱮ ᱵᱟᱝ, ᱚᱱᱟ ᱞᱟᱹᱜᱤᱫ ᱛᱮ ᱟᱨᱦᱚᱸ ᱮᱭᱟᱭᱟᱜ ᱫᱤᱱ ᱦᱟᱹᱵᱤᱡ ᱠᱚ ᱛᱟᱦᱮᱸᱭᱮᱱᱟ᱾ ᱱᱚᱦᱟᱣᱟᱜ ᱵᱚᱭᱚᱥ ᱫᱚ ᱛᱟᱦᱮᱸ ᱠᱟᱱᱟ ᱩᱱ ᱥᱚᱢᱚᱭ ᱫᱚ 600, ᱯᱟᱹᱦᱤᱞ ᱪᱟᱸᱫᱳ ᱨᱮᱭᱟᱜ ᱯᱟᱹᱦᱤᱞ ᱢᱟᱦᱟ ᱨᱮ ᱫᱷᱟᱹᱨᱛᱤ ᱨᱮ ᱫᱟᱜ ᱠᱚᱢᱟᱣᱱᱟ ᱢᱮᱱᱛᱮ ᱩᱱ ᱥᱚᱢᱚᱭ ᱨᱮᱫᱚ ᱱᱚᱦᱟᱣᱟᱜ ᱵᱚᱭᱚᱥ ᱫᱚ 600 ᱯᱟᱹᱦᱤᱞᱟᱜ ᱢᱟᱦᱟ ᱛᱟᱦᱮᱸ ᱠᱟᱱᱟ᱾ ᱫᱚᱥᱟᱨ ᱪᱟᱸᱫᱳ 2 ᱢᱟᱦᱟ ᱛᱟᱭᱱᱚᱢ ᱨᱮ ᱫᱷᱟᱹᱨᱛᱤ ᱨᱮ ᱫᱟᱜ ᱫᱚ ᱟᱸᱡᱮᱫ ᱮᱱᱟ᱾ ᱟᱫᱚ ᱤᱥᱚᱨ ᱵᱟᱵᱟ ᱫᱚ ᱱᱚᱦᱟᱭ ᱢᱮᱛᱟᱣ ᱫᱮᱭᱟ, "ᱢᱟ ᱱᱤᱛᱚᱜ ᱫᱚ ᱞᱟᱹᱣᱠᱟᱹ ᱠᱷᱚᱱ ᱩᱰᱩᱠᱚᱜ ᱯᱮ᱾" ᱚᱱᱟ ᱞᱟᱹᱣᱠᱟᱹ ᱠᱷᱚᱱ ᱠᱚ ᱩᱰᱩᱠ ᱮᱱ ᱠᱷᱟᱡ ᱫᱚ ᱱᱚᱦᱟ ᱦᱟᱲᱟᱢ ᱫᱚ ᱪᱮᱫ ᱪᱤᱠᱟ ᱠᱮᱫᱟ? ᱡᱮᱱᱮᱥᱤᱥ 8ᱟᱜ ᱦᱟᱹᱴᱤᱧ 20ᱟᱜ ᱟᱭᱟᱛ ᱠᱷᱚᱱ 22ᱟᱜ ᱟᱭᱟᱛ ᱨᱮᱫᱚ ᱪᱮᱫ ᱮ ᱢᱮᱱᱮᱫ ᱠᱟᱱᱟ? ᱱᱚᱣᱟ ᱨᱮᱫᱚ ᱱᱚᱣᱟᱭ ᱢᱮᱱᱮᱫ ᱠᱟᱱᱟ, ᱱᱚᱦᱟ ᱦᱟᱲᱟᱢ ᱫᱚ ᱤᱥᱚᱨ ᱥᱟᱶᱛᱮ ᱠᱤᱨᱭᱟᱹᱭᱮᱱᱟᱭ᱾ ᱟᱨ ᱚᱱᱟ ᱫᱚ ᱪᱮᱫ ᱞᱮᱠᱟᱛᱮ ᱠᱤᱨᱭᱟᱹᱭᱮᱱᱟ? ᱵᱟᱲᱟᱭ ᱫᱟᱲᱮᱭᱟᱜ ᱠᱟᱱᱟ ᱵᱚᱱ᱾ ᱱᱚᱣᱟ ᱫᱚ ᱯᱨᱚᱵᱷᱩ ᱧᱩᱛᱩᱢ ᱛᱮ ᱢᱤᱫᱴᱮᱱ ᱩᱰᱩᱠ ᱠᱚ ᱢᱩᱫᱽ ᱨᱮ ᱢᱤᱫᱴᱮᱱ ᱪᱮᱬᱮᱭᱮ ᱫᱟᱬᱮ ᱠᱮᱫᱮᱭᱟ, ᱢᱤᱫᱴᱮᱱ ᱯᱤᱸᱰ ᱵᱮᱱᱟᱣ ᱠᱟᱛᱮ᱾ ᱟᱨ ᱯᱨᱚᱵᱷᱩ ᱫᱚ ᱚᱱᱟ ᱥᱚᱦᱟᱱ ᱵᱟᱥ ᱟᱹᱭᱠᱟᱹᱣ ᱠᱟᱛᱮ, ᱟᱨ ᱯᱨᱚᱵᱷᱩ ᱫᱚ ᱱᱚᱣᱟᱭ ᱢᱮᱱ ᱠᱮᱫᱟ, "ᱤᱧ ᱫᱚ ᱢᱟᱱᱣᱟ ᱜᱩᱱᱟᱹᱜ ᱛᱮ ᱤᱧ ᱫᱚ ᱫᱷᱟᱹᱨᱛᱤ ᱫᱚ ᱵᱟᱹᱧ ᱥᱟᱨᱟᱯᱟᱜᱼᱟ᱾ ᱮᱱᱛᱮ ᱢᱟᱱᱣᱟ ᱚᱱᱛᱚᱨ ᱨᱮᱭᱟᱜ ᱵᱷᱟᱹᱥᱤ ᱫᱚ ᱜᱤᱫᱽᱨᱟᱹ ᱚᱠᱛᱮ ᱠᱷᱚᱱ ᱵᱟᱹᱲᱤᱡ ᱜᱮᱭᱟ᱾ ᱟᱫᱚ ᱤᱧ ᱪᱮᱠᱟᱣ ᱟᱠᱟᱫ ᱞᱮᱠᱟ ᱢᱤᱫ ᱠᱮ ᱢᱤᱫ ᱡᱤᱣᱮᱫ ᱠᱚᱫᱚ ᱟᱨ ᱵᱟᱹᱧ ᱱᱟᱥᱟᱣ ᱠᱚᱣᱟ᱾ ᱫᱷᱟᱹᱨᱛᱤ ᱨᱮ ᱛᱟᱦᱮᱱ ᱵᱷᱳᱨ ᱮᱨᱚᱜ ᱟᱨ ᱤᱨᱚᱜ, ᱨᱮᱭᱟᱲ ᱟᱨ ᱞᱚᱞᱚ, ᱥᱤᱛᱩᱝ ᱟᱨ ᱨᱟᱵᱟᱝ, ᱥᱤᱧ ᱟᱨ ᱧᱤᱫᱟᱹ ᱫᱚ ᱵᱟᱝ ᱪᱟᱵᱟᱜᱼᱟ᱾ ᱱᱚᱣᱟ ᱠᱟᱛᱷᱟ ᱫᱚ ᱤᱥᱚᱨ ᱵᱟᱵᱟ ᱟᱡ ᱠᱷᱩᱫ ᱮ ᱨᱚᱲ ᱠᱮᱫᱟ᱾ ᱟᱨ ᱚᱱᱟ ᱤᱭᱟᱹ ᱛᱮᱜᱮ ᱤᱥᱚᱨ ᱵᱟᱵᱟ ᱫᱚ ᱱᱚᱦᱟ ᱥᱟᱶᱛᱮ ᱠᱤᱨᱭᱟᱹᱜ ᱠᱟᱱᱟᱭ ᱡᱮ ᱤᱧ ᱫᱚ ᱫᱷᱟᱹᱨᱛᱤ ᱨᱮ ᱵᱟᱹᱧ ᱫᱟᱜᱟ, ᱵᱟᱹᱧ ᱢᱚᱦᱚᱨ ᱢᱮᱴᱟᱣ ᱠᱚᱣᱟ᱾ ᱦᱩᱰᱤᱧ ᱠᱷᱚᱱ ᱥᱮᱬᱟ ᱦᱟᱹᱵᱤᱡ ᱨᱮᱱ ᱢᱟᱱᱣᱟ ᱠᱚᱫᱚ ᱠᱚ ᱵᱷᱩᱞ ᱜᱮᱭᱟ ᱠᱚ, ᱫᱚᱥ ᱜᱮᱭᱟ ᱠᱚ, ᱢᱮᱱᱠᱷᱟᱱ ᱩᱱᱠᱩ ᱠᱷᱚᱱᱟᱜ ᱛᱮ ᱤᱧᱤᱧ ᱢᱚᱦᱚᱨ ᱢᱮᱴᱟᱣ ᱠᱚᱣᱟ, ᱢᱟᱱᱣᱟ ᱠᱷᱚᱱᱟᱜ ᱛᱮ ᱟᱨᱦᱚᱸ ᱡᱟᱱᱣᱟᱨ ᱠᱚᱦᱚᱸᱧ ᱢᱚᱦᱚᱨ ᱢᱮᱴᱟᱣ ᱠᱚᱣᱟ᱾ ᱚᱱᱟ ᱠᱷᱚᱱᱟᱜ ᱛᱮᱜᱮ ᱤᱥᱚᱨ ᱵᱟᱵᱟ ᱫᱚ ᱱᱚᱦᱟᱭ ᱢᱮᱛᱟᱭ ᱠᱟᱱᱟ ᱥᱮ ᱱᱚᱦᱟ ᱥᱟᱶᱛᱮ ᱠᱤᱨᱭᱟᱹᱜ ᱠᱟᱱᱟᱭ, ᱢᱟᱱᱮ ᱵᱚᱱᱫᱚᱵᱚᱥᱮᱫ ᱠᱟᱱᱟᱭ᱾ ᱟᱨ ᱚᱱᱟ ᱫᱚ ᱪᱮᱫ ᱞᱮᱠᱟ ᱛᱮᱵᱚᱱ ᱵᱟᱲᱟᱭ ᱫᱟᱲᱮᱭᱟᱜ ᱠᱟᱱᱟ? ᱵᱟᱭᱵᱮᱞ ᱨᱮ ᱚᱞ ᱟᱠᱟᱱᱟ, ᱱᱚᱣᱟ ᱫᱚ ᱤᱥᱚᱨᱟᱜ ᱞᱤᱴᱟᱹ ᱟᱜ ᱠᱟᱱᱟ᱾ ᱡᱮ ᱟᱵᱚ ᱵᱚᱱ ᱫᱤᱥᱟᱹᱭᱟ ᱡᱮ ᱟᱹᱰᱤ ᱫᱤᱱ ᱨᱮ ᱱᱚᱦᱟᱣᱟᱜ ᱡᱩᱜᱽ ᱨᱮᱫᱚ ᱰᱩᱵᱟᱹ ᱫᱟᱜ ᱦᱩᱭ ᱞᱮᱱᱟ ᱢᱮᱱᱛᱮ ᱚᱱᱟ ᱟᱜ ᱫᱚ ᱢᱤᱫᱴᱮᱡ ᱪᱤᱱᱦᱟᱹ ᱦᱩᱭᱱᱟ᱾ ᱚᱱᱟ ᱟᱜ ᱨᱟᱠᱟᱵ ᱞᱮᱱ ᱨᱮᱜᱮ ᱤᱥᱚᱨ ᱵᱟᱵᱟᱭ ᱫᱤᱥᱟᱹᱭᱟ ᱟᱨ ᱟᱵᱚ ᱦᱚᱸᱵᱚᱱ ᱫᱤᱥᱟᱹᱭᱟ ᱡᱮ ᱤᱥᱚᱨ ᱵᱟᱵᱟ ᱫᱷᱟᱹᱨᱛᱤ ᱨᱮ ᱢᱟᱱᱣᱟᱭ ᱢᱚᱦᱚᱨ ᱢᱮᱴᱟᱣ ᱞᱮᱫ ᱠᱚᱣᱟ ᱱᱚᱦᱟᱣᱟᱜ ᱡᱩᱜᱽ ᱨᱮ᱾ ᱟᱨ ᱚᱱᱟ ᱤᱭᱟᱹ ᱛᱮᱜᱮ ᱟᱵᱚ ᱵᱚᱱ ᱧᱮᱞᱮᱫ ᱠᱟᱱ ᱜᱮᱭᱟ ᱡᱟᱭᱜᱟ ᱡᱟᱭᱜᱟ ᱨᱮᱦᱚᱸ, ᱢᱟᱱᱮ ᱚᱠᱟ ᱡᱟᱭᱜᱟ ᱨᱮ ᱡᱟᱹᱥᱛᱤ ᱫᱟᱜᱟ ᱥᱮ ᱚᱠᱟ ᱱᱟᱠᱷᱟ ᱨᱮ ᱡᱟᱹᱥᱛᱤ ᱫᱟᱜᱟ, ᱚᱱᱟ ᱱᱟᱠᱷᱟ ᱨᱮ ᱟᱜ ᱫᱚ ᱪᱮᱫᱟᱜ ᱨᱟᱠᱟᱵᱚᱜᱼᱟ, ᱚᱱᱟ ᱞᱤᱴᱟᱹ ᱟᱜ ᱪᱮᱫᱟᱜ ᱨᱟᱠᱟᱵᱚᱜᱼᱟ? ᱟᱵᱚ ᱵᱚᱱ ᱵᱟᱰᱟᱭᱟ ᱡᱮᱱᱮᱥᱤᱥ ᱨᱮ 8ᱟᱜ ᱦᱟᱹᱴᱤᱧ ᱨᱮ 20 ᱟᱭᱟᱛ ᱠᱷᱚᱱ 22 ᱟᱭᱟᱛ ᱦᱟᱹᱵᱤᱡ ᱱᱚᱣᱟᱭ ᱢᱮᱱ ᱞᱮᱫᱟ ᱤᱥᱚᱨ ᱵᱟᱵᱟ, ᱱᱚᱦᱟ ᱥᱟᱶᱛᱮ ᱠᱤᱨᱭᱟᱹ ᱞᱮᱱᱟᱭ᱾ ᱚᱱᱟ ᱵᱚᱱ ᱵᱟᱰᱟᱭ ᱫᱟᱲᱮᱭᱟᱜ ᱠᱟᱱᱟ᱾ ᱪᱮᱫ ᱞᱮᱠᱟᱛᱮ ᱤᱥᱚᱨ ᱵᱟᱵᱟ ᱱᱚᱦᱟ ᱥᱟᱶᱛᱮ ᱠᱤᱨᱭᱟᱹᱜ ᱠᱟᱱᱟ, ᱚᱱᱟ ᱯᱩᱨᱟᱹ ᱵᱚᱱ ᱵᱟᱰᱟᱭᱟ ᱱᱤᱛᱚᱜ ᱫᱚ 9ᱟᱜ ᱦᱟᱹᱴᱤᱧ ᱨᱮ᱾ ᱡᱚᱛᱚ ᱡᱟᱱᱣᱟᱨ ᱠᱚ ᱥᱟᱶᱛᱮ ᱟᱨ ᱢᱟᱱᱣᱟ ᱠᱚ ᱥᱟᱶᱛᱮ ᱱᱚᱰᱮ ᱪᱮᱫ ᱢᱮᱱᱮᱫ ᱠᱟᱱᱟ, ᱢᱟᱱᱮ ᱟᱯᱮ ᱞᱟᱹᱜᱤᱫ ᱩᱱᱠᱩ ᱡᱚᱢᱟᱜ ᱠᱚ ᱦᱩᱭᱩᱜᱼᱟ, ᱩᱱᱠᱩ ᱫᱚ ᱟᱯᱮ ᱨᱮᱱ ᱡᱚᱢᱟᱜ ᱠᱟᱱᱟ ᱠᱚ ᱢᱮᱱᱛᱮ ᱱᱚᱦᱟ ᱦᱟᱲᱟᱢ ᱤᱥᱚᱨ ᱵᱟᱵᱟ ᱴᱷᱮᱱ ᱠᱷᱚᱱ ᱢᱮᱱ ᱦᱚᱪᱚ ᱞᱮᱱᱟ᱾ ᱢᱮᱱᱠᱷᱟᱱ ᱱᱚᱣᱟ ᱦᱚᱸᱭ ᱢᱮᱛᱟᱜ ᱠᱚᱣᱟ, ᱡᱤᱣᱤ ᱥᱮᱞᱮᱫ ᱥᱮ ᱢᱮᱛᱟᱜ ᱢᱮ ᱢᱟᱭᱟᱢ ᱥᱮᱞᱮᱫ ᱫᱚ ᱟᱞᱚᱯᱮ ᱡᱚᱢᱟ᱾ ᱡᱩᱫᱤ ᱯᱮ ᱡᱚᱢ ᱞᱮᱠᱷᱟᱡ ᱟᱢ ᱚᱱᱟ ᱨᱮᱭᱟᱜ ᱵᱟᱫᱞᱟ ᱫᱚ ᱡᱟᱹᱨᱩᱲ ᱜᱮ, ᱟᱢᱟᱜ ᱠᱟᱨᱚᱱ ᱛᱮᱜᱮ ᱟᱢᱮᱢ ᱚᱱᱠᱟ ᱠᱮᱫ ᱛᱮ ᱟᱢ ᱦᱚᱸᱢ ᱚᱱᱠᱟ ᱨᱩᱣᱟᱹᱲ ᱦᱚᱪᱚᱜᱼᱟ᱾ ᱟᱢ ᱫᱚᱢ ᱡᱚᱢᱮᱫ ᱠᱟᱱᱟ ᱡᱤᱣᱤ ᱥᱮᱞᱮᱫ, ᱢᱮᱛᱟᱜ ᱢᱮ ᱢᱟᱭᱟᱢ ᱥᱮᱞᱮᱫ ᱮᱢ ᱡᱚᱢᱮᱫ ᱠᱟᱱᱟ, ᱵᱮᱨᱮᱞ ᱤᱥᱤᱱ᱾ ᱟᱫᱚ ᱚᱱᱟ ᱵᱮᱨᱮᱞ ᱤᱥᱤᱱ ᱫᱚ ᱤᱥᱤᱱ ᱤᱥᱚᱨ ᱵᱟᱵᱟ ᱫᱚ ᱱᱚᱣᱟᱭ ᱢᱮᱱᱮᱫ ᱠᱟᱱᱟ, ᱡᱤᱣᱤ ᱥᱮᱞᱮᱫ ᱥᱮ ᱢᱟᱭᱟᱢ ᱥᱮᱞᱮᱫ ᱫᱚ ᱟᱞᱚᱯᱮ ᱡᱚᱢᱟ, ᱢᱮᱱᱠᱷᱟᱱ ᱢᱚᱡᱽ ᱛᱮ ᱛᱮᱭᱟᱨ ᱵᱮᱱᱟᱣ ᱠᱟᱛᱮ ᱡᱚᱢ ᱯᱮ᱾ ᱟᱨ ᱡᱩᱫᱤ ᱱᱚᱝᱠᱟ ᱠᱟᱛᱮᱢ ᱡᱚᱢᱟ, ᱛᱚᱵᱮ ᱟᱵᱚ ᱫᱚ ᱤᱥᱚᱨ ᱵᱟᱵᱟ ᱫᱚ ᱡᱟᱹᱨᱩᱲ ᱜᱮᱭᱮ ᱥᱟᱹᱡᱟᱹᱭ ᱵᱚᱱᱟ᱾ ᱟᱢᱮᱢ ᱪᱮᱫ ᱞᱮᱠᱟᱢ ᱚᱱᱠᱟᱢ ᱵᱮᱵᱚᱦᱟᱨ ᱠᱟᱜ, ᱟᱢ ᱦᱚᱸ ᱚᱱᱠᱟ ᱜᱮᱢ ᱵᱮᱵᱚᱦᱟᱨ ᱦᱚᱪᱚᱜᱼᱟ᱾ ᱟᱵᱚᱣᱟᱜ ᱥᱩᱫᱷᱟᱹᱨ ᱨᱮᱭᱟᱜ ᱢᱟᱭᱟᱢ ᱨᱮᱭᱟᱜ ᱦᱤᱥᱟᱹᱵᱮ ᱦᱟᱛᱟᱣ ᱛᱟᱵᱚᱱᱟ ᱤᱥᱚᱨ ᱵᱟᱵᱟ᱾ ᱟᱨ ᱢᱤᱢᱤᱫ ᱡᱟᱱᱣᱟᱨ ᱠᱚ ᱠᱷᱚᱱ ᱟᱨ ᱢᱟᱱᱣᱟ ᱛᱤ ᱠᱚ ᱠᱷᱚᱱ ᱤᱥᱚᱨ ᱵᱟᱵᱟ ᱫᱚ ᱦᱤᱥᱟᱹᱵᱮ ᱦᱟᱛᱟᱣᱟ᱾ ᱡᱩᱫᱤ ᱟᱢᱮᱢ ᱱᱚᱝᱠᱟ ᱞᱮᱠᱷᱟᱡ, ᱵᱟᱱᱟᱨ ᱠᱷᱚᱱ ᱦᱤᱥᱟᱹᱵᱮ ᱦᱟᱛᱟᱣᱟ ᱤᱥᱚᱨ ᱵᱟᱵᱟ ᱫᱚ᱾ ᱟᱡ ᱵᱚᱭᱦᱟᱣᱟᱜ ᱡᱤᱣᱤ ᱠᱷᱚᱱᱤᱧ ᱦᱟᱛᱟᱣᱮᱭᱟ᱾ ᱚᱱᱟ ᱠᱟᱛᱷᱟ ᱤᱥᱚᱨ ᱵᱟᱵᱟᱭ ᱢᱮᱱᱮᱫ ᱠᱟᱱᱟ᱾ ᱟᱵᱚ ᱵᱚᱱ ᱵᱩᱡᱷᱟᱹᱣ ᱢᱟ ᱱᱚᱰᱮ ᱪᱮᱫ ᱮ ᱢᱮᱱᱮᱫ ᱠᱟᱱᱟ ᱤᱥᱚᱨ ᱵᱟᱵᱟ᱾ ᱟᱨ ᱚᱱᱟ ᱤᱭᱟᱹ ᱛᱮᱜᱮ ᱢᱟᱱᱮ ᱡᱟᱦᱟᱸᱭ ᱢᱟᱱᱣᱟ ᱜᱮ ᱢᱟᱭᱟᱢᱮ ᱡᱚᱨᱚ ᱞᱮᱠᱷᱟᱱ, ᱞᱟᱦᱟ ᱫᱚ ᱛᱟᱦᱮᱸ ᱠᱟᱱᱟ ᱟᱠᱚ ᱟᱠᱚ ᱛᱟᱞᱟ ᱨᱮᱜᱮ ᱵᱟᱹᱦᱩ ᱡᱚᱝ ᱡᱟᱶᱟᱭᱚᱜ ᱟᱠᱚ ᱫᱟᱹᱝᱜᱷᱤ ᱨᱮᱜᱮ, ᱠᱷᱩᱫ ᱵᱚᱭᱦᱟ ᱟᱠᱚ ᱟᱠᱚ ᱜᱮᱠᱚ ᱫᱚᱦᱚᱜᱼᱟ, ᱟᱠᱚ ᱟᱠᱚ ᱜᱮᱠᱚ ᱧᱟᱯᱟᱢᱚᱜᱼᱟ᱾ ᱢᱮᱱᱠᱷᱟᱱ ᱚᱱᱟ ᱫᱚ ᱞᱟᱦᱟ ᱠᱚ ᱚᱱᱮ ᱚᱱᱠᱟ ᱠᱚ ᱵᱮᱵᱚᱦᱟᱨᱮᱫ ᱠᱟᱱ ᱛᱟᱦᱮᱸ ᱠᱟᱱᱟ, ᱥᱮᱠᱚ ᱫᱚᱦᱚᱜ ᱠᱟᱱ ᱛᱟᱦᱮᱸ ᱠᱟᱱᱟ ᱠᱚ᱾ ᱟᱵᱚ ᱡᱩᱫᱤ ᱱᱚᱝᱠᱟ ᱵᱚᱱ ᱵᱮᱵᱚᱦᱟᱨ ᱞᱮᱠᱷᱟᱡ, ᱛᱚᱵᱮ ᱟᱵᱚ ᱦᱚᱸ ᱡᱟᱹᱨᱩᱲ ᱜᱮ ᱤᱥᱚᱨ ᱵᱟᱵᱟ ᱫᱚᱭ ᱥᱟᱡᱟᱭ ᱵᱚᱱ ᱜᱮᱭᱟ᱾ ᱟᱨ ᱚᱱᱟ ᱫᱚ ᱞᱟᱦᱟ ᱪᱮᱫ ᱞᱮᱠᱟ ᱦᱩᱭᱮᱱ ᱚᱱᱠᱟ ᱫᱚ ᱵᱟᱝ, ᱢᱮᱱᱠᱷᱟᱱ ᱱᱤᱛᱚᱜ ᱫᱚ ᱵᱷᱮᱜᱟᱨ ᱠᱟᱛᱮ, ᱵᱟᱪᱷᱟ ᱵᱷᱮᱜᱟᱨ ᱠᱟᱛᱮ, ᱛᱤᱱᱟᱹᱜ ᱯᱤᱲᱦᱤ ᱨᱮᱪᱚᱝ ᱦᱩᱭ ᱠᱟᱱᱟ ᱚᱱᱠᱟᱱᱟᱜ, ᱱᱤᱛᱚᱜ ᱚᱱᱟ ᱜᱮ ᱪᱟᱞᱟᱜ ᱠᱟᱱᱟ᱾ ᱟᱢᱟᱜ ᱜᱷᱟᱨᱚᱸᱡᱽ ᱨᱮ ᱚᱱᱠᱟᱱᱟᱜ ᱦᱩᱭᱩᱜ ᱠᱟᱱᱟ᱾ ᱟᱫᱚᱢ ᱦᱩᱫᱤᱥᱚᱜᱼᱟ ᱡᱮ ᱟᱞᱮ ᱫᱚ ᱪᱮᱫᱟᱜ ᱞᱮ ᱨᱩᱣᱟᱹᱜ ᱠᱟᱱᱟᱞᱮ, ᱦᱟᱹᱥᱩᱜ ᱠᱟᱱᱟᱞᱮ, ᱪᱮᱫᱟᱜ ᱞᱮ ᱟᱞᱮ ᱫᱚᱞᱮ ᱱᱚᱝᱠᱟᱜ ᱠᱟᱱᱟᱞᱮ? ᱢᱮᱱᱠᱷᱟᱱ ᱟᱹᱰᱤ ᱫᱤᱱ ᱨᱮ ᱟᱢ ᱜᱚᱜᱚ ᱟᱢ ᱵᱟᱵᱟ ᱛᱟᱹᱠᱤᱱ ᱠᱤᱱ ᱱᱚᱝᱠᱟ ᱞᱮᱫ, ᱥᱮ ᱱᱚᱝᱠᱟ ᱠᱤᱱ ᱦᱟᱹᱱ ᱟᱹᱜᱩ ᱞᱮᱫ, ᱥᱮ ᱠᱤᱱ ᱠᱷᱩᱱ ᱟᱹᱜᱩ ᱞᱮᱫ, ᱛᱚ ᱚᱱᱟ ᱨᱮᱭᱟᱜ ᱥᱟᱹᱡᱟᱹᱭ ᱜᱮ ᱱᱤᱛ ᱦᱟᱹᱵᱤᱡ ᱫᱚ ᱦᱚᱯᱚᱱ ᱛᱮᱫ ᱨᱮᱱ ᱦᱚᱯᱚᱱ, ᱦᱚᱯᱚᱱ ᱛᱮᱫ ᱨᱮᱱ ᱦᱚᱯᱚᱱ ᱯᱟᱲᱟᱜ ᱠᱟᱱᱟ᱾ ᱯᱩᱱᱟᱜ ᱯᱤᱲᱦᱤ ᱠᱷᱚᱱ ᱮᱭᱟᱭᱟᱜ ᱯᱤᱲᱦᱤ ᱦᱟᱹᱵᱤᱡ ᱫᱚ ᱢᱟᱱᱮ ᱤᱥᱚᱨ ᱵᱟᱵᱟ ᱫᱚᱭ ᱡᱟᱹᱨᱩᱲ ᱜᱮᱭᱮ ᱥᱟᱹᱡᱟᱹᱭ ᱠᱚᱣᱟᱭ᱾ ᱚᱱᱟ ᱤᱭᱟᱹ ᱛᱮᱜᱮ ᱤᱥᱚᱨ ᱵᱟᱵᱟ ᱫᱚ ᱱᱚᱣᱟᱭ ᱢᱮᱛᱟ ᱠᱚ ᱠᱟᱱᱟ, ᱡᱚ ᱵᱟᱦᱟ ᱟᱨ ᱥᱟᱸᱜᱮᱜ ᱯᱮ, ᱢᱮᱱᱠᱷᱟᱱ ᱵᱟᱹᱲᱤᱡᱟᱜ ᱠᱚ ᱠᱷᱚᱱ ᱥᱟᱦᱟ ᱨᱮ ᱛᱟᱦᱮᱱ ᱯᱮ᱾ ᱱᱚᱦᱟᱭᱮ ᱢᱮᱛᱟᱭ ᱠᱟᱱᱟ, ᱥᱮ ᱱᱚᱦᱟ ᱨᱮᱱ ᱦᱚᱯᱚᱱ ᱛᱮᱫ ᱠᱚᱠᱚ ᱢᱮᱱ ᱦᱚᱪᱚᱜ ᱠᱟᱱᱟ, ᱟᱯᱮ ᱫᱚ ᱡᱚ ᱵᱟᱦᱟ ᱯᱮ ᱟᱨ ᱥᱟᱸᱜᱮᱜ ᱯᱮ, ᱫᱷᱟᱹᱨᱛᱤ ᱨᱮ ᱯᱮᱨᱮᱡ ᱯᱮ᱾ ᱟᱨ ᱤᱥᱚᱨ ᱵᱟᱵᱟ ᱫᱚ ᱩᱱᱠᱩᱭᱮ ᱵᱷᱚᱨᱟ ᱠᱚ ᱠᱟᱱᱟ᱾ ᱤᱥᱚᱨ ᱵᱟᱵᱟ ᱫᱚ ᱱᱚᱦᱟᱭ ᱵᱷᱚᱨᱟᱭ ᱠᱟᱱᱟ, ᱟᱨ ᱱᱚᱦᱟ ᱨᱮᱱ ᱛᱤᱱᱟᱹᱜ ᱠᱟᱱᱟ ᱠᱚ ᱦᱚᱯᱚᱱ ᱛᱮᱫ ᱟᱨ ᱠᱤᱢᱤᱱ ᱛᱮᱫ ᱡᱚᱛᱚ ᱦᱚᱲᱮ ᱵᱷᱚᱨᱟ ᱠᱚ ᱠᱟᱱᱟ᱾ ᱠᱤᱨᱤᱭᱟᱹᱜ ᱠᱟᱱᱟᱭ᱾ ᱱᱚᱣᱟ ᱫᱚ ᱢᱟᱱᱮ ᱩᱱᱠᱩ ᱨᱮᱱ ᱦᱚᱯᱚᱱ ᱛᱮᱫ ᱜᱤᱫᱽᱨᱟᱹ ᱠᱤ ᱜᱤᱫᱽᱨᱟᱹ ᱢᱟᱱᱮ ᱚᱱᱟ ᱫᱚ ᱵᱟᱸᱫᱷᱟᱣ ᱛᱮᱜᱮ ᱛᱟᱦᱮᱱᱟ᱾ ᱢᱟᱱᱮ ᱤᱥᱚᱨ ᱵᱟᱵᱟ ᱱᱚᱦᱟ ᱥᱟᱶᱛᱮ ᱵᱚᱱᱫᱚᱵᱚᱥ ᱮ ᱡᱚᱲᱟᱣᱮᱫ ᱠᱟᱱᱟ᱾ ᱱᱚᱣᱟ ᱤᱭᱟᱹ ᱛᱮᱜᱮ ᱤᱥᱚᱨ ᱵᱟᱵᱟ ᱫᱚ ᱟᱭᱟᱜ ᱵᱚᱱᱫᱚᱵᱚᱥ ᱩᱱᱠᱩ ᱠᱚᱴᱷᱮᱱᱮ ᱵᱟᱸᱫᱷᱟᱣᱮᱫ ᱠᱟᱱᱟ, ᱢᱟᱱᱮ ᱡᱚᱲᱟᱣᱮᱫ ᱠᱟᱱᱟᱭ᱾ ᱟᱨ ᱚᱱᱟ ᱤᱭᱟᱹ ᱛᱮᱜᱮ ᱤᱥᱚᱨ ᱵᱟᱵᱟ ᱫᱚ ᱩᱱᱠᱩᱭ ᱢᱮᱛᱟ ᱠᱚ ᱠᱟᱱᱟ ᱡᱮ ᱱᱤᱛ ᱠᱷᱚᱱ ᱫᱚ ᱟᱨ ᱰᱩᱵᱟᱹ ᱫᱟᱜ ᱵᱟᱹᱧ ᱠᱩᱞᱟ ᱥᱮ ᱵᱟᱹᱧ ᱫᱟᱜᱟ᱾ ᱞᱟᱦᱟ ᱫᱚ ᱪᱮᱫ ᱞᱮᱠᱟ ᱰᱩᱵᱟᱹ ᱫᱟᱜ ᱛᱮᱧ ᱢᱚᱦᱚᱨ ᱢᱮᱴᱟᱣ ᱠᱮᱫ ᱠᱚᱣᱟ, ᱚᱱᱠᱟ ᱫᱚ ᱟᱨ ᱵᱟᱝ ᱦᱩᱭᱩᱜᱚᱜᱼᱟ᱾ ᱡᱮᱱᱮᱥᱤᱥ 2ᱭᱟᱜ ᱦᱟᱹᱴᱤᱧ ᱠᱷᱚᱱ, 2ᱭᱟᱜ ᱦᱟᱹᱴᱤᱧ ᱨᱮ ᱯᱩᱨᱟᱹ ᱵᱚᱱ ᱯᱟᱲᱦᱟᱣᱟ, ᱛᱚᱵᱮ ᱵᱚᱱ ᱵᱩᱡᱷᱟᱹᱣ ᱫᱟᱲᱮᱭᱟᱜᱼᱟ᱾ ᱫᱷᱟᱹᱨᱛᱤ ᱨᱮ ᱢᱟᱱᱣᱟ ᱱᱚᱥᱴᱚ ᱠᱚ ᱞᱟᱹᱜᱤᱫ ᱫᱚ ᱰᱩᱵᱟᱹ ᱫᱟᱜ ᱫᱚ ᱟᱨ ᱵᱟᱭ ᱠᱩᱞᱟ᱾ ᱪᱮᱫᱟᱜ ᱡᱮ ᱟᱹᱰᱤ ᱫᱤᱱ ᱞᱮᱠᱟ ᱫᱚ ᱜᱚᱴᱟ ᱫᱷᱟᱹᱨᱛᱤ ᱛᱤᱱ ᱢᱟᱨᱟᱝ ᱯᱨᱤᱛᱷᱤᱵᱤ ᱠᱟᱱᱟ, ᱢᱟᱱᱮ ᱩᱱᱟᱹᱜ ᱥᱩᱫᱷᱟᱹ ᱛᱮ ᱢᱟᱱᱮ ᱵᱟᱭ ᱫᱟᱜᱟ ᱥᱮ ᱵᱟᱭ ᱰᱩᱵᱟᱹᱭᱟ, ᱵᱟᱭ ᱪᱤᱠᱟᱹᱭᱟ᱾ ᱩᱱ ᱥᱚᱢᱚᱭ ᱨᱮᱢᱟ ᱯᱩᱨᱟ ᱜᱚᱴᱟ ᱫᱷᱟᱹᱨᱛᱤ ᱨᱮᱱ ᱠᱚ ᱢᱚᱦᱚᱨ ᱢᱮᱴᱟᱣ ᱠᱮᱫ ᱠᱚᱣᱟᱭ ᱤᱥᱚᱨ ᱵᱟᱵᱟ ᱰᱩᱵᱟᱹ ᱫᱟᱜ ᱛᱮ᱾ ᱢᱮᱱᱠᱷᱟᱱ ᱱᱤᱛᱚᱜ ᱫᱚ ᱚᱱᱠᱟ ᱫᱚ ᱵᱟᱭ ᱠᱩᱞᱟ᱾ ᱪᱮᱫᱟᱜ ᱡᱮ ᱡᱮᱱᱮᱥᱤᱥ 2ᱭᱟᱜ ᱦᱟᱹᱴᱤᱧ ᱨᱮ ᱢᱮᱛᱟ ᱵᱚᱱ ᱠᱟᱱᱟ ᱡᱮ ᱚᱱᱠᱟ ᱫᱚ ᱵᱟᱭ ᱫᱟᱜᱟ, ᱚᱱᱠᱟ ᱫᱚ ᱵᱟᱭ ᱡᱟᱦᱟᱸ ᱞᱮᱠᱟᱭᱟ᱾ ᱯᱤᱲᱦᱤ ᱪᱮᱛᱟᱱ ᱯᱤᱲᱦᱤ ᱦᱟᱹᱵᱤᱡ ᱱᱚᱦᱟ ᱥᱟᱶᱛᱮ ᱤᱥᱚᱨ ᱵᱟᱵᱟ ᱯᱤᱲᱦᱤ ᱠᱮ ᱯᱤᱲᱦᱤ ᱟᱯᱮ ᱫᱚᱯᱮ ᱵᱷᱚᱨᱟᱱ ᱜᱮᱯᱮ ᱛᱟᱦᱮᱱᱟ, ᱡᱚ ᱵᱟᱦᱟᱜ ᱯᱮ ᱟᱨ ᱥᱟᱸᱜᱮᱜ ᱯᱮ᱾ ᱟᱨ ᱡᱟᱦᱟᱱᱟᱜ ᱦᱩᱭᱩᱜ ᱚᱱᱠᱟᱱᱟᱜ ᱫᱚ ᱵᱟᱫᱞᱟ ᱵᱚᱨᱪᱚᱧ ᱦᱟᱛᱟᱣᱟ, ᱢᱮᱱᱠᱷᱟᱱ ᱮᱱᱨᱮᱦᱚᱸ ᱫᱷᱟᱹᱨᱛᱤ ᱨᱮ ᱚᱱᱠᱟ ᱫᱚ ᱵᱟᱹᱧ ᱫᱟᱜᱟ, ᱚᱱᱠᱟ ᱫᱚ ᱵᱟᱹᱧ ᱢᱚᱦᱚᱨ ᱢᱮᱴᱟᱣ ᱠᱚᱣᱟ᱾ ᱟᱨ ᱡᱟᱦᱟᱸ ᱱᱤᱛ ᱯᱮ ᱧᱮᱞᱮᱫ ᱠᱟᱱ ᱱᱚᱣᱟ ᱞᱤᱴᱟᱹ ᱟᱜ, ᱱᱚᱣᱟ ᱫᱚ ᱤᱧᱟᱹᱜ ᱵᱚᱱᱫᱳᱵᱚᱥ ᱠᱟᱱᱟ ᱡᱮ ᱱᱚᱣᱟ ᱟᱜ ᱨᱟᱠᱟᱵ ᱞᱮᱱ ᱨᱮ ᱟᱯᱮ ᱯᱮ ᱫᱤᱥᱟᱹᱭᱟ ᱡᱮ ᱤᱧ ᱫᱚ ᱫᱷᱟᱹᱨᱛᱤ ᱨᱮᱱ ᱢᱟᱱᱣᱟᱧ ᱢᱚᱦᱚᱨ ᱢᱮᱴᱟᱣ ᱞᱮᱫ ᱠᱚᱣᱟ᱾ ᱚᱱᱟ ᱞᱤᱴᱟᱹ ᱟᱜ ᱨᱟᱠᱟᱵ ᱞᱮᱱ ᱨᱮ ᱟᱯᱮ ᱯᱮ ᱫᱤᱥᱟᱹᱭᱟ ᱩᱱ ᱥᱚᱢᱚᱭ ᱨᱮ ᱱᱚᱝᱠᱟ ᱦᱩᱭ ᱞᱮᱱᱟ ᱢᱮᱱᱛᱮ᱾ ᱟᱫᱚ ᱚᱱᱟ ᱤᱭᱟᱹ ᱛᱮᱜᱮ ᱚᱱᱟ ᱞᱤᱴᱟᱹ ᱟᱜ ᱫᱚ ᱨᱟᱠᱟᱵᱚᱜ ᱠᱟᱱᱟ, ᱥᱮ ᱫᱷᱟᱹᱨᱛᱤ ᱨᱮᱱ ᱢᱟᱱᱣᱟ ᱡᱟᱱᱣᱟᱨ ᱠᱚ ᱱᱚᱥᱴᱚ ᱞᱮᱱ, ᱚᱱᱟ ᱨᱮᱭᱟᱜ ᱪᱤᱱᱦᱟᱹ ᱠᱟᱱᱟ᱾ ᱟᱨ ᱚᱸᱰᱮ ᱜᱮ ᱟᱵᱚ ᱤᱥᱚᱨ ᱵᱟᱵᱟ ᱫᱚ ᱪᱮᱫ ᱮ ᱪᱤᱠᱟ ᱠᱮᱫᱟ? ᱱᱚᱦᱟ ᱨᱮᱱ ᱛᱤᱱᱟᱹᱜ ᱠᱟᱱᱟ ᱠᱚ, ᱟᱠᱚ ᱜᱮ ᱟᱴ ᱡᱚᱱ ᱦᱚᱲ ᱟᱨ ᱡᱟᱱᱣᱟᱨ, ᱡᱚᱛᱚ ᱦᱚᱲ ᱜᱮ ᱢᱟᱱᱮ ᱡᱚᱵᱷᱟ ᱟᱨᱮ ᱥᱟᱸᱜᱮ ᱢᱮᱱᱛᱮ ᱢᱮᱛᱟᱜ ᱠᱚᱣᱟᱭ ᱥᱮ ᱢᱮᱛᱟᱜ ᱵᱚᱱᱟᱭ᱾ ᱢᱮᱱᱠᱷᱟᱱ ᱛᱤᱱᱟᱹᱜ ᱟᱵᱚ ᱢᱟᱱᱣᱟ ᱠᱟᱱ ᱵᱚᱱ, ᱥᱮ ᱡᱟᱱᱣᱟᱨ ᱦᱚᱸ ᱡᱟᱱᱣᱟᱨ ᱠᱚ ᱠᱷᱚᱡ, ᱟᱨ ᱟᱵᱚ ᱢᱟᱱᱣᱟ ᱦᱚᱸ ᱢᱟᱱᱣᱟ ᱠᱚ ᱠᱷᱚᱱ ᱛᱤᱱᱟᱹᱜ ᱠᱟᱱᱟ ᱵᱚᱱ, ᱟᱵᱚ ᱫᱚ ᱱᱩᱠᱩ ᱥᱮᱢ, ᱡᱟᱯᱷᱮᱛ ᱟᱨ ᱦᱟᱢ ᱠᱷᱚᱡ ᱜᱮᱵᱚᱱ ᱥᱟᱸᱜᱮ ᱟᱠᱟᱱᱟ᱾ ᱪᱮᱫᱟᱜ ᱡᱮ ᱞᱟᱦᱟ ᱫᱚ ᱮᱱᱛᱮᱫ ᱡᱚᱛᱚ ᱢᱟᱱᱣᱟᱭ ᱢᱚᱦᱚᱨ ᱢᱮᱴᱟᱣ ᱠᱮᱫ ᱠᱚᱣᱟ᱾ ᱟᱨ ᱛᱤᱱᱟᱹᱜ ᱠᱚ ᱵᱟᱧᱪᱟᱣᱮᱱ? ᱱᱩᱠᱩ ᱟᱴ ᱡᱚᱱ ᱦᱚᱲ, ᱥᱮᱢ, ᱡᱟᱯᱷᱮᱛ, ᱦᱟᱢ, ᱩᱱᱠᱩ ᱨᱮᱱ ᱵᱟᱹᱦᱩ ᱛᱮᱫ ᱛᱟᱠᱚ, ᱥᱮᱢ, ᱡᱟᱯᱷᱮᱛ ᱟᱨ ᱦᱟᱢ, ᱱᱩᱠᱩ ᱯᱮᱱᱮ ᱵᱚᱭᱦᱟ ᱟᱨ ᱩᱱᱠᱩ ᱨᱮᱱ ᱵᱟᱹᱦᱩ ᱛᱮᱫ ᱥᱮ ᱵᱟᱹᱦᱩ ᱛᱮᱫ ᱛᱟᱠᱚ, ᱱᱩᱠᱩ ᱠᱷᱚᱡ ᱜᱮ ᱟᱵᱚ ᱫᱚᱵᱚᱱ ᱥᱟᱸᱜᱮ ᱟᱠᱟᱱᱟ ᱥᱮᱵᱚᱱ ᱥᱤᱨᱡᱟᱹᱣ ᱟᱠᱟᱱᱟ᱾ ᱫᱷᱟᱹᱨᱛᱤ ᱨᱮ ᱟᱵᱚ ᱫᱚᱵᱚᱱ ᱯᱟᱥᱱᱟᱣ ᱮᱱᱟ ᱟᱨ ᱵᱚᱱ ᱯᱮᱨᱮᱡ ᱠᱮᱫᱟ᱾ ᱟᱨ ᱠᱷᱟᱱ ᱢᱟᱱᱣᱟ ᱜᱮ ᱞᱟᱦᱟ ᱫᱚ ᱛᱟᱦᱮᱸ ᱠᱟᱱ ᱜᱮᱭᱟ ᱠᱚ, ᱢᱮᱱᱠᱷᱟᱱ ᱤᱥᱚᱨ ᱵᱟᱵᱟ ᱡᱚᱛᱚ ᱢᱟᱱᱣᱟᱭ ᱢᱚᱦᱚᱨ ᱢᱮᱴᱟᱣ ᱠᱮᱫ ᱠᱚᱣᱟ᱾ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱚᱱᱟ ᱞᱤᱴᱟᱹ ᱟᱜ ᱫᱚ ᱪᱮᱫ ᱠᱟᱱᱟ᱾ ᱟᱫᱚ ᱵᱚᱱ ᱪᱮᱫ ᱠᱮᱫᱟ, ᱱᱚᱣᱟ ᱞᱤᱴᱟᱹ ᱟᱜ ᱫᱚ ᱤᱥᱚᱨᱟᱜ ᱢᱤᱫᱴᱮᱡ ᱪᱤᱱᱦᱟᱹ ᱠᱟᱱᱟ, ᱡᱮ ᱟᱵᱚ ᱱᱚᱣᱟ ᱵᱚᱱ ᱧᱮᱞ ᱞᱮᱠᱷᱟᱡ ᱥᱮ ᱱᱚᱣᱟ ᱨᱟᱠᱟᱵ ᱞᱮᱱᱠᱷᱟᱡ ᱨᱤᱢᱤᱞ ᱠᱚᱨᱮ, ᱟᱫᱚ ᱵᱚᱱ ᱫᱤᱥᱟᱹᱭᱟ ᱡᱮ ᱩᱱ ᱥᱚᱢᱚᱭ ᱨᱮᱫᱚ ᱤᱥᱚᱨ ᱵᱟᱵᱟ ᱫᱚ ᱱᱚᱦᱟᱣᱟᱜ ᱡᱩᱜᱽ ᱨᱮ ᱫᱷᱟᱹᱨᱛᱤ ᱨᱮᱱ ᱢᱟᱱᱣᱟᱭ ᱢᱚᱦᱚᱨ ᱢᱮᱴᱟᱣ ᱞᱮᱫ ᱠᱚᱣᱟᱭ᱾ ᱵᱷᱩᱞ ᱜᱮᱭᱟᱵᱚᱱ, ᱫᱚᱥ ᱜᱮᱭᱟᱵᱚᱱ, ᱢᱮᱱᱠᱷᱟᱱ ᱟᱢᱮᱢ ᱫᱚᱥ ᱞᱮᱠᱷᱟᱡ ᱫᱚ ᱚᱱᱟ ᱨᱮᱭᱟᱜ ᱠᱟᱹᱭ ᱫᱚ ᱮᱱᱛᱮᱫ ᱡᱟᱹᱨᱩᱲ ᱜᱮ, ᱚᱱᱟ ᱨᱮᱭᱟᱜ ᱠᱩᱲᱟᱹᱭ ᱫᱚᱢ ᱧᱟᱢ ᱜᱮᱭᱟ᱾ ᱢᱮᱱᱠᱷᱟᱱ ᱦᱚᱯᱚᱱ ᱛᱮ ᱦᱚᱯᱚᱱ, ᱦᱚᱯᱚᱱ ᱛᱮ ᱦᱚᱯᱚᱱ, ᱯᱤᱲᱦᱤ ᱠᱮ ᱯᱤᱲᱦᱤ ᱵᱚᱨᱪᱚᱢ ᱟᱢ ᱫᱚᱭ ᱵᱟᱫᱞᱟᱭ ᱦᱟᱛᱟᱣᱟ ᱟᱢ ᱴᱷᱮᱱ ᱠᱷᱚᱱ᱾ ᱢᱮᱱᱠᱷᱟᱱ ᱟᱢ ᱠᱟᱠᱱᱟᱜ ᱛᱮ ᱫᱷᱟᱹᱨᱛᱤ ᱨᱮᱱ ᱢᱟᱱᱣᱟ ᱫᱚ ᱵᱟᱭ ᱢᱚᱦᱚᱨ ᱢᱮᱴᱟᱣ ᱠᱚᱣᱟ, ᱟᱢ ᱠᱟᱠᱱᱟᱜ ᱛᱮ ᱫᱷᱟᱹᱨᱛᱤ ᱨᱮᱱ ᱢᱟᱱᱣᱟ ᱫᱚ ᱵᱟᱭ ᱱᱚᱥᱴᱚ ᱠᱚᱣᱟ᱾ ᱪᱮᱫᱟᱜ ᱡᱮ ᱟᱢ ᱫᱚ ᱪᱮᱫ ᱮᱢ ᱫᱚᱥᱮᱫ ᱠᱟᱱᱟ, ᱢᱮᱱᱠᱷᱟᱱ ᱟᱢ ᱫᱚ ᱮᱠᱞᱟ ᱜᱮ ᱵᱚᱨᱪᱚᱢᱮ ᱥᱟᱹᱡᱟᱹᱭ ᱢᱮᱭᱟ᱾ ᱟᱵᱚ ᱢᱟᱱᱣᱟ ᱠᱟᱠᱱᱟᱜ ᱛᱮ ᱡᱟᱱᱣᱟᱨ ᱦᱚᱸᱠᱚ ᱱᱚᱥᱴᱚ ᱞᱮᱱᱟ, ᱥᱮ ᱡᱟᱱᱣᱟᱨ ᱦᱚᱸ ᱤᱥᱚᱨ ᱵᱟᱵᱟᱭ ᱢᱚᱦᱚᱨ ᱢᱮᱴᱟᱣ ᱞᱮᱫ ᱠᱚᱣᱟᱭ, ᱢᱮᱱᱠᱷᱟᱱ ᱟᱵᱚ ᱢᱟᱱᱣᱟ ᱠᱟᱠᱱᱟᱜ ᱛᱮ ᱡᱟᱱᱣᱟᱨ ᱫᱚ ᱵᱟᱝ, ᱟᱢ ᱠᱟᱠᱱᱟᱜ ᱛᱮ ᱮᱴᱟᱜ ᱢᱟᱱᱣᱟ ᱦᱚᱸ ᱵᱟᱝ, ᱥᱮ ᱮᱴᱟᱜ ᱦᱚᱲ ᱦᱚᱸ ᱵᱟᱝ, ᱟᱢ ᱫᱚ ᱟᱢ ᱮᱠᱞᱟ ᱜᱮ ᱢᱟᱱᱮᱢ ᱵᱟᱞᱟ ᱵᱟᱫᱞᱟ ᱫᱚᱢ ᱧᱟᱢᱟ᱾ ᱚᱱᱟ ᱤᱭᱟᱹ ᱛᱮᱜᱮ ᱟᱵᱚ ᱫᱚ ᱚᱱᱟ ᱟᱜ ᱵᱚᱱ ᱧᱮᱞᱮᱫ ᱠᱟᱱᱟ᱾ ᱡᱮᱢᱚᱱ ᱚᱱᱟ ᱟᱜ ᱵᱚᱱ ᱧᱮᱞ ᱞᱮᱨᱮ ᱟᱵᱚ ᱫᱚ ᱥᱮᱫᱟᱭᱟᱜ ᱢᱚᱦᱚᱨ ᱢᱮᱴᱟᱣ ᱫᱚ ᱪᱮᱫ ᱞᱮᱠᱟ ᱦᱩᱭ ᱞᱮᱱᱟ, ᱚᱱᱟ ᱢᱮᱱᱛᱮ ᱵᱚᱱ ᱫᱤᱥᱟᱹᱭᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾